ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱮᱸ᱾ ᱟᱨ ᱡᱟᱦᱟᱸ ᱞᱮᱠᱟ ᱛᱷᱟᱢᱵᱱᱮᱞ ᱨᱮ ᱚᱞ ᱟᱠᱟᱱᱟ, ᱴᱟᱭᱴᱮᱞ ᱮᱢ ᱟᱠᱟᱱᱟ ᱡᱮ 18,000 ᱴᱟᱠᱟ ᱞᱚᱥ᱾ 18,000 ᱴᱟᱠᱟ ᱥᱟᱹᱨᱤ ᱜᱮ ᱞᱚᱥ ᱩᱛᱟᱹᱨ ᱮᱱᱟ, ᱢᱮᱱᱫᱚ 100% ᱵᱟᱝ ᱞᱚᱥ ᱟᱠᱟᱱ ᱨᱮᱦᱚᱸ ᱠᱤᱪᱷᱤ ᱜᱟᱱ ᱫᱚ ᱞᱚᱥ ᱟᱠᱟᱱᱟ᱾ ᱢᱮᱱᱫᱚ 18,000 ᱴᱟᱠᱟ ᱪᱤᱠᱟᱹᱛᱮ ᱞᱚᱥ ᱮᱱᱟ, ᱚᱱᱟ ᱱᱚᱜᱼᱚ ᱱᱟ ᱵᱷᱤᱰᱤᱭᱳ ᱞᱤᱧ ᱞᱟᱹᱭ ᱥᱚᱫᱚᱨᱟ᱾ ᱡᱮᱢᱚᱱ ᱟᱜᱟᱢ ᱫᱤᱱ ᱨᱮ ᱱᱚᱣᱟ ᱵᱷᱤᱰᱤᱭᱳ ᱧᱮᱞ ᱠᱟᱛᱮᱫ ᱠᱤᱪᱷᱤ ᱜᱟᱱ ᱦᱚᱲ ᱠᱚ ᱴᱷᱤᱠᱟᱹ ᱫᱟᱲᱮᱭᱟᱜ ᱢᱟ, ᱦᱩᱰᱤᱧ ᱦᱩᱰᱤᱧ ᱡᱤᱱᱤᱥ ᱠᱷᱟᱹᱛᱤᱨ ᱦᱚᱸ ᱟᱹᱰᱤ ᱢᱟᱨᱟᱝ ᱞᱚᱥ ᱦᱩᱭ ᱫᱟᱲᱮᱭᱟᱜᱼᱟ, ᱥᱮ ᱵᱟᱝ? ᱦᱮᱸ᱾ ᱛᱚ ᱚᱱᱟ ᱞᱚᱥ ᱠᱷᱟᱹᱛᱤᱨ ᱚᱲᱟᱜ ᱨᱮ ᱟᱹᱰᱤ ᱜᱟᱱ ᱮᱜᱮᱨᱤᱧ ᱡᱚᱢ ᱠᱟᱜᱼᱟ᱾ ᱱᱩᱜᱼᱩ ᱱᱩᱠᱤᱱ ᱜᱮ, ᱵᱤᱴᱤ ᱛᱟᱹᱠᱤᱱ ᱜᱮ ᱟᱹᱰᱤ ᱡᱳᱨ ᱠᱤᱱ ᱮᱜᱮᱨ ᱠᱤᱫᱤᱧᱟ᱾ ᱞᱚᱥ ᱫᱚ ᱤᱧᱤᱧ ᱞᱚᱥ ᱟᱠᱟᱱᱟ᱾ ᱟᱫᱚ ᱵᱷᱩᱞ ᱦᱩᱭᱱᱟ, ᱚᱱᱟ ᱫᱚ ᱵᱟᱭᱪᱟᱱᱥ ᱚᱱᱠᱟ ᱵᱷᱩᱞ ᱦᱩᱭᱩᱜ ᱜᱮᱭᱟ᱾ ᱟᱵᱚ ᱡᱟᱦᱟᱸ ᱞᱮᱠᱟ ᱮᱠᱥᱤᱰᱮᱱᱴᱚᱜ ᱠᱟᱱᱟ ᱠᱚ, ᱵᱟᱵᱚᱱ ᱞᱟᱹᱭ ᱫᱟᱲᱮᱭᱟᱜᱼᱟ ᱡᱮ ᱮᱠᱥᱤᱰᱮᱱᱴ ᱦᱩᱭᱩᱜᱼᱟ ᱢᱮᱱᱛᱮ᱾ ᱴᱷᱤᱠ ᱪᱟᱹᱞᱩ ᱚᱠᱛᱚ ᱦᱚᱸ ᱮᱠᱥᱤᱰᱮᱱᱴ ᱦᱩᱭᱩᱜ ᱜᱮᱭᱟ᱾ ᱛᱚ ᱚᱱᱠᱟ ᱜᱮ, ᱛᱚ ᱴᱷᱤᱠ ᱵᱟᱰᱟᱭ ᱛᱩᱞᱩᱡ ᱦᱚᱸ ᱤᱧᱤᱧ ᱞᱚᱥ ᱮᱱᱟ 18,000᱾ ᱱᱚᱣᱟ ᱞᱚᱥ ᱫᱚ ᱛᱤᱥ ᱦᱚᱸ ᱵᱟᱹᱧ ᱦᱤᱲᱤᱧ ᱫᱟᱲᱮᱭᱟᱜᱼᱟ᱾ ᱢᱮᱱᱫᱚ ᱥᱤᱫᱷᱟᱹ ᱥᱤᱫᱷᱟᱹ ᱞᱟᱹᱭ ᱞᱮᱠᱷᱟᱱ, ᱢᱤᱫᱴᱟᱝ ᱢᱳᱵᱟᱭᱤᱞ 18,000 ᱴᱟᱠᱟ ᱛᱤᱧ ᱠᱤᱨᱤᱧ ᱞᱮᱜᱼᱟ᱾ ᱦᱩᱭᱮᱱ ᱜᱮ 3 ᱥᱮᱨᱢᱟ ᱜᱟᱱᱤᱧ ᱤᱭᱩᱡᱽ ᱞᱮᱜᱼᱟ ᱚᱱᱟ ᱢᱳᱵᱟᱭᱤᱞ᱾ ᱡᱚᱠᱷᱚᱱ ᱢᱟᱱᱮ ᱰᱤᱥᱯᱞᱮ, ᱚᱱᱮ ᱡᱮ ᱠᱟᱪᱚ ᱵᱟᱝᱟ ᱥᱮ, ᱪᱮᱛᱟᱱ ᱨᱮ ᱢᱤᱫᱴᱟᱝ ᱠᱟᱪᱚ ᱠᱚ ᱞᱟᱜᱟᱣ ᱫᱚ, ᱜᱞᱟᱥ, ᱚᱱᱮ ᱚᱱᱟ ᱜᱞᱟᱥ ᱱᱟᱥᱮᱱᱟᱜ ᱯᱚᱥᱟᱜ ᱞᱮᱱᱟ᱾ ᱱᱚᱣᱟ ᱱᱚᱝᱠᱟ ᱢᱟ ᱧᱩᱨᱩᱜ ᱜᱮᱭᱟ, ᱢᱳᱵᱟᱭᱤᱞ ᱢᱟ ᱛᱤ ᱠᱚᱨᱮ ᱠᱷᱚᱡ ᱧᱩᱨᱩᱜ ᱜᱮᱭᱟ᱾ ᱛᱚ ᱱᱟᱥᱮᱱᱟᱜ ᱯᱚᱥᱟᱜ ᱞᱮᱱᱟ, ᱯᱚᱥᱟᱜ ᱞᱮᱱᱠᱷᱟᱱ ᱤᱧ ᱵᱮᱥ ᱵᱟᱹᱧ ᱧᱮᱞ ᱞᱮᱜᱼᱟ᱾ ᱟᱫᱚ ᱪᱮᱧᱡᱽ ᱵᱟᱠᱷᱨᱟ ᱢᱤᱫᱴᱮᱱ ᱫᱚᱠᱟᱱᱤᱧ ᱪᱟᱞᱟᱣᱮᱱᱟ᱾ ᱟᱫᱚ 18,000 ᱛᱤᱧ ᱠᱤᱨᱤᱧ ᱠᱟᱜᱼᱟ ᱢᱳᱵᱟᱭᱤᱞ, ᱛᱚ ᱵᱷᱟᱹᱜᱤ ᱧᱚᱜ ᱫᱚᱠᱟᱱ ᱜᱤᱧ ᱥᱮᱱᱚᱜᱼᱟ᱾ ᱦᱮᱸ᱾ ᱯᱷᱩᱛᱯᱷᱟᱹᱛᱤᱭᱟᱹ ᱫᱚᱠᱟᱱ ᱨᱮᱠᱚ ᱠᱷᱟᱨᱟᱯᱟ, ᱪᱤᱠᱟᱹᱭᱟᱠᱚ, ᱚᱱᱟ ᱵᱚᱛᱚᱨ ᱛᱮ ᱵᱮᱥ ᱧᱚᱜ ᱫᱚᱠᱟᱱᱤᱧ ᱪᱟᱞᱟᱣᱮᱱᱟ᱾ ᱢᱮᱱᱫᱚ ᱡᱟᱦᱟᱸ ᱮᱥᱤ ᱠᱚ ᱦᱮᱱᱟᱜᱼᱟ, ᱢᱟᱨᱟᱝ ᱧᱚᱜ, ᱯᱩᱨᱟᱹ ᱵᱷᱤᱛᱤᱨᱮᱢ ᱵᱚᱞᱚᱱ ᱠᱷᱟᱱ ᱦᱳᱴᱮᱞ ᱞᱮᱠᱟ ᱵᱩᱡᱷᱟᱹᱜᱼᱟ, ᱢᱟᱱᱮ ᱠᱷᱩᱵ ᱠᱷᱩᱵ ᱪᱚᱨᱚᱠ ᱠᱟᱪᱚ ᱠᱚᱛᱮ ᱜᱮᱠᱚ ᱵᱮᱱᱟᱣ ᱠᱟᱜᱼᱟ᱾ ᱛᱚ ᱚᱱᱠᱟᱱ ᱫᱚᱠᱟᱱᱤᱧ ᱵᱚᱞᱚᱭᱮᱱᱟ, ᱯᱩᱨᱟᱹ ᱥᱴᱟᱱᱰᱟᱨᱰ ᱫᱚᱠᱟᱱ᱾ ᱛᱚ ᱤᱧᱟᱹᱜ ᱠᱟᱹᱢᱤ ᱫᱚ ᱦᱟᱸᱜ 100 ᱴᱟᱠᱟ ᱨᱮᱱᱟᱜ ᱠᱟᱹᱢᱤ, 100 ᱴᱟᱠᱟ ᱨᱮᱱᱟᱜ ᱠᱟᱹᱢᱤ ᱢᱮᱱᱟᱜᱼᱟ᱾ ᱢᱮᱱᱫᱚ ᱜᱞᱟᱥ ᱛᱮ ᱤᱧ ᱪᱮᱧᱡᱟ, 100 ᱴᱟᱠᱟ ᱦᱟᱸᱜ ᱜᱞᱟᱥ ᱨᱮᱱᱟᱜ ᱫᱟᱢ, ᱢᱟᱲᱟᱝ ᱦᱚᱸᱧ ᱪᱮᱧᱡᱽ ᱵᱟᱲᱟ ᱠᱟᱜᱼᱟ ᱚᱱᱟ ᱵᱟᱠᱷᱨᱟ᱾ ᱟᱪᱪᱷᱟ, ᱢᱤᱫᱴᱮᱱ ᱢᱤᱥᱛᱨᱤ ᱦᱮᱱᱟᱭᱟ ᱚᱸᱰᱮ, ᱦᱟᱲᱟᱢ ᱧᱚᱜ ᱢᱤᱥᱛᱨᱤ, ᱢᱮᱱᱫᱚ ᱧᱮᱞ ᱛᱮᱫᱚ ᱟᱹᱰᱤ ᱮᱠᱥᱯᱤᱨᱤᱭᱮᱱᱥ ᱢᱤᱥᱛᱨᱤ ᱞᱮᱠᱟ ᱵᱩᱡᱷᱟᱹᱜ ᱠᱟᱱᱟᱭ᱾ ᱢᱮᱱᱫᱚ ᱡᱮ ᱦᱟᱲᱟᱢ ᱟᱠᱟᱱᱟᱭ, ᱢᱮᱱᱫᱚ ᱠᱚᱲᱟ ᱠᱷᱚᱱ ᱩᱱᱤ ᱫᱚ ᱦᱟᱸᱜ ᱮ ᱦᱟᱲᱟᱢ ᱟᱠᱟᱱᱟ᱾ ᱦᱮᱸ᱾ ᱢᱮᱱᱫᱚ ᱢᱳᱵᱟᱭᱤᱞ ᱥᱟᱨᱟᱣ ᱥᱟᱨᱟᱣ ᱛᱮ ᱦᱟᱲᱟᱢ ᱪᱟᱵᱟ ᱟᱠᱟᱱᱟᱭ, ᱚᱱᱠᱟᱧ ᱵᱩᱡᱷᱟᱹᱣᱮᱫᱼᱟ᱾ ᱟᱫᱚ ᱢᱳᱵᱟᱭᱤᱞᱤᱧ ᱮᱢᱟ ᱫᱮᱭᱟ᱾ ᱟᱫᱚᱭ ᱞᱟᱹᱭᱮᱫᱼᱟ, "ᱪᱮᱫ ᱮᱢ ᱪᱤᱠᱟᱹᱭᱟ? ᱪᱮᱫ ᱠᱷᱟᱹᱛᱤᱨᱮᱢ ᱮᱢᱟᱫᱤᱧᱟ?" ᱟᱫᱚᱧ ᱢᱮᱛᱟᱭ ᱠᱟᱱᱟ, "ᱜᱞᱟᱥ ᱪᱮᱧᱡᱚᱜᱼᱟ᱾" ᱢᱮᱛᱟᱫᱤᱧ, "ᱜᱞᱟᱥ ᱪᱮᱧᱡᱚᱜᱼᱟ", ᱢᱤᱫ ᱫᱷᱟᱣ ᱜᱤᱧ ᱞᱟᱹᱭ ᱠᱟᱜᱼᱟ, ᱵᱟᱨ ᱯᱮ ᱫᱷᱟᱣ ᱦᱚᱸ ᱵᱟᱝᱟ᱾ ᱵᱟᱭ ᱠᱩᱞᱤ ᱠᱟᱜ ᱢᱮᱭᱟ? ᱵᱟᱝ, ᱟᱡ ᱦᱚᱸ ᱵᱟᱭ ᱠᱩᱞᱤ ᱞᱤᱧᱟ᱾ ᱤᱧᱤᱧ ᱢᱮᱛᱟᱫᱮᱭᱟ, "ᱜᱞᱟᱥ ᱪᱮᱧᱡᱚᱜᱼᱟ᱾" ᱩᱱᱤ ᱞᱟᱹᱭᱟ, "ᱟᱪᱪᱷᱟ, ᱴᱷᱤᱠ ᱜᱮᱭᱟ᱾" ᱤᱱᱟᱹᱜ ᱜᱤᱧ ᱢᱮᱛᱟᱫᱮᱭᱟ᱾ ᱤᱫᱤ ᱠᱮᱜᱼᱟᱭ, ᱢᱳᱵᱟᱭᱤᱞᱮ ᱥᱟᱵ ᱠᱮᱜᱼᱟᱭ, ᱢᱤᱫᱴᱟᱝ, ᱢᱟᱱᱮ ᱟᱠᱚ ᱚᱱᱠᱟ ᱨᱩᱢ ᱠᱚ ᱵᱮᱱᱟᱣ ᱠᱟᱜᱼᱟ, ᱢᱤᱫᱴᱟᱝ ᱨᱤᱯᱮᱭᱟᱨᱤᱝ ᱟᱠᱚ ᱡᱟᱦᱟᱸ, ᱚᱱᱟ ᱢᱟ ᱢᱤᱫᱴᱟᱝ ᱵᱷᱮᱜᱟᱨ ᱧᱚᱜ ᱛᱟᱦᱮᱱᱟ, ᱚᱸᱰᱮ ᱫᱚ ᱦᱚᱲ ᱵᱟᱠᱚ ᱧᱮᱞ ᱧᱟᱢ ᱫᱟᱲᱮᱭᱟᱜ ᱠᱚ, ᱮᱥᱮᱫ ᱧᱚᱜ ᱛᱟᱦᱮᱱᱟ᱾ ᱛᱚ ᱚᱱᱟ ᱮᱥᱮᱫ ᱵᱷᱤᱛᱤᱨ ᱨᱮ ᱪᱟᱞᱟᱣᱮᱱᱟ, ᱤᱧᱤᱧ ᱵᱷᱟᱹᱵᱤ ᱠᱮᱜᱼᱟ ᱚᱸᱰᱮ ᱦᱟᱸᱜ ᱜᱞᱟᱥ ᱮ ᱪᱮᱧᱡᱽ ᱮᱜᱼᱟ᱾ ᱤᱫᱤ ᱠᱮᱫ ᱛᱮ ᱦᱩᱭᱮᱱ ᱜᱮᱭᱟ 5 ᱢᱤᱱᱤᱴ ᱜᱟᱱ, ᱤᱧᱤᱧ ᱞᱟᱹᱭᱮᱫ ᱡᱮ ᱵᱷᱟᱹᱜᱤ ᱧᱚᱜ ᱜᱞᱟᱥ ᱮ ᱞᱟᱜᱟᱣᱟᱜ ᱠᱟᱱᱟ᱾ ᱵᱟᱭ ᱠᱩᱞᱤ ᱠᱟᱫᱤᱧᱟ ᱛᱤᱱᱟᱹᱜ ᱫᱟᱢ ᱵᱟᱞᱟ ᱜᱞᱟᱥ ᱮᱢ ᱞᱟᱜᱟᱣᱟ᱾ ᱟᱫᱚᱧ ᱵᱷᱟᱹᱵᱤᱭᱮᱜᱼᱟ ᱡᱮᱦᱮᱛᱩ ᱤᱧ ᱦᱚᱸᱭ ᱧᱮᱞᱤᱧ ᱠᱟᱱᱟᱭ, ᱫᱟᱢ ᱧᱚᱜ ᱢᱳᱵᱟᱭᱤᱞ ᱠᱟᱱ ᱢᱟᱱᱮ ᱵᱮᱥ ᱧᱚᱜ ᱜᱞᱟᱥ ᱜᱮ ᱞᱟᱜᱟᱣᱟᱭ᱾ ᱟᱫᱚ ᱤᱧᱤᱧ ᱵᱷᱟᱹᱵᱤ ᱠᱟᱜᱼᱟ ᱮᱱᱛᱮ ᱨᱮᱦᱚᱸ 200-300 ᱴᱟᱠᱟ ᱵᱟᱞᱟ ᱜᱞᱟᱥ ᱫᱚᱭ ᱞᱟᱜᱟᱣ ᱜᱮᱭᱟ, ᱚᱱᱠᱟᱱᱟᱜ ᱦᱚᱸ ᱧᱟᱢᱚᱜ ᱜᱮᱭᱟ ᱫᱟᱢ ᱜᱞᱟᱥ ᱦᱚᱸ᱾ ᱟᱫᱚ 15 ᱢᱤᱱᱤᱴ ᱦᱩᱭᱱᱟ, ᱰᱟᱣᱩᱴᱚᱜ ᱠᱟᱹᱱᱟᱹᱧ ᱵᱟᱹᱭ ᱵᱟᱹᱭ ᱛᱮ, ᱰᱟᱣᱩᱴ ᱤᱫᱟᱹᱧ᱾ ᱛᱟᱞᱟ ᱜᱷᱚᱱᱴᱟ ᱡᱚᱠᱷᱚᱱᱤᱧ ᱦᱩᱭᱱᱟ, ᱯᱩᱨᱟᱹᱧ ᱰᱟᱣᱩᱴ ᱩᱛᱟᱹᱨ ᱮᱱᱟ, ᱩᱦᱩᱸ, ᱱᱩᱭ ᱫᱚ ᱜᱞᱟᱥ ᱫᱚ ᱵᱟᱭ ᱵᱚᱫᱚᱞᱟ, ᱪᱮᱫ ᱛᱟᱨᱮ ᱵᱚᱫᱚᱞᱟ᱾ ᱤᱱᱟᱹ ᱚᱠᱛᱚ ᱨᱮ ᱟᱨ ᱢᱤᱫᱴᱟᱝ ᱫᱚᱠᱟᱱ ᱨᱤᱱᱤᱡ ᱢᱟᱹᱞᱤᱠ ᱡᱟᱦᱟᱸᱭ, ᱦᱟᱹᱱᱤ ᱫᱚ ᱢᱤᱥᱛᱨᱤ ᱠᱟᱱᱟᱭ, ᱡᱟᱦᱟᱸᱭ ᱢᱳᱵᱟᱭᱤᱞ ᱤᱫᱤ ᱠᱮᱫ, ᱢᱟᱹᱞᱤᱠ ᱡᱟᱦᱟᱸᱭ ᱚᱸᱰᱮ ᱜᱮ ᱛᱟᱦᱮᱸ ᱠᱟᱱᱟᱭ᱾ ᱟᱫᱚ ᱩᱱᱤ ᱜᱮ ᱟᱡ ᱜᱮ ᱠᱩᱞᱤᱧ ᱠᱟᱱᱟᱭ, ᱤᱧᱮ ᱠᱩᱞᱤᱧ ᱠᱟᱱᱟᱭ ᱡᱮ, "ᱜᱚᱢᱠᱮ, ᱟᱹᱰᱤ ᱜᱷᱟᱹᱲᱤᱡ ᱵᱤᱱ ᱫᱩᱲᱩᱵ ᱮᱱ ᱫᱚ, ᱪᱮᱫ ᱵᱟᱠᱷᱨᱟ ᱵᱤᱱ ᱮᱢ ᱠᱟᱜ ᱛᱮ ᱢᱳᱵᱟᱭᱤᱞ ᱫᱚ?" ᱤᱧ ᱞᱟᱹᱭᱟ, "ᱚᱱᱟ ᱜᱮᱛᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱜᱼᱚᱭ ᱱᱤᱛ ᱜᱤᱧ ᱠᱩᱞᱤ ᱧᱚᱜ ᱵᱤᱱᱟ ᱦᱩᱱᱟᱹᱝ ᱡᱮ ᱜᱞᱟᱥ ᱪᱮᱧᱡᱽ ᱤᱧ ᱮᱢ ᱠᱟᱣᱫᱮᱭᱟ, ᱜᱞᱟᱥ ᱪᱮᱧᱡᱽ ᱛᱮ ᱛᱟᱞᱟ ᱜᱷᱚᱱᱴᱟ ᱞᱟᱜᱟᱜᱼᱟ?" ᱟᱫᱚ ᱩᱱᱤ ᱤᱱᱟᱹ ᱠᱷᱟᱱᱮ ᱞᱟᱹᱭᱮᱜᱼᱟ, ᱪᱟᱞᱟᱣᱮᱱᱟᱭ ᱥᱩᱨ ᱛᱮ, "ᱟᱨᱮ, ᱜᱞᱟᱥ ᱪᱮᱧᱡᱽ ᱩᱱᱟᱹᱜ ᱜᱷᱟᱹᱲᱤᱡ ᱪᱮᱫ ᱮᱢ ᱞᱟᱜᱟᱭᱟ ᱟᱢ ᱫᱚ? ᱚᱠᱟ ᱞᱮᱠᱟᱱ ᱚᱱᱠᱟᱛᱮ ᱠᱟᱥᱴᱚᱢᱟᱨ ᱮᱢ ᱵᱤᱫᱟᱹᱭ ᱠᱚᱣᱟ?" ᱦᱮᱸ᱾ ᱡᱚᱠᱷᱚᱱᱮ ᱪᱟᱞᱟᱣᱮᱱᱟᱭ, ᱩᱱᱤ ᱫᱚ ᱢᱳᱵᱟᱭᱤᱞ ᱡᱚᱛᱚᱭ ᱨᱟᱲᱟ ᱪᱟᱵᱟ ᱠᱟᱜᱼᱟ, ᱯᱩᱨᱟᱹᱭ ᱨᱟᱲᱟ ᱪᱟᱵᱟ ᱠᱟᱜᱼᱟ᱾ ᱢᱮᱛᱟᱭ ᱠᱟᱱᱟ, "ᱪᱮᱫ ᱮᱢ ᱪᱤᱠᱟᱹᱭ ᱞᱟᱹᱜᱤᱫ?" ᱩᱱ ᱡᱚᱠᱷᱚᱱ ᱩᱱᱤ ᱦᱟᱲᱟᱢᱮ ᱞᱟᱹᱭᱮᱜᱼᱟ, "ᱣᱟᱥ ᱤᱧ, ᱤᱧᱤᱧ ᱢᱮᱱ ᱠᱟᱣᱫᱮᱭᱟ ᱜᱞᱟᱥ, ᱟᱡ ᱮ ᱟᱸᱡᱚᱢ ᱠᱟᱜᱼᱟᱭ ᱣᱟᱥ᱾" ᱩᱱᱤ ᱫᱚᱭ ᱣᱟᱥ ᱮ ᱪᱷᱩᱴᱟᱹᱣ ᱟᱠᱟᱱᱟᱭ᱾ ᱢᱟᱱᱮ ᱵᱮᱥ ᱢᱳᱵᱟᱭᱤᱞ, ᱯᱟᱹᱛᱭᱟᱹᱜ ᱠᱟᱹᱱᱟᱹᱧ 3 ᱥᱮᱨᱢᱟ ᱦᱩᱭᱱᱟ, ᱢᱮᱱᱠᱷᱟᱱ ᱢᱤᱫ ᱫᱤᱱ ᱦᱚᱸ ᱥᱤᱞ ᱜᱮ ᱵᱟᱝ ᱨᱟᱲᱟ ᱟᱠᱟᱱᱟ᱾ ᱯᱩᱨᱟᱹ ᱵᱮᱴᱨᱤ ᱦᱚᱸ ᱚᱱᱠᱟᱱ ᱜᱮᱭᱟ, ᱢᱳᱵᱟᱭᱤᱞ ᱦᱚᱸ ᱚᱱᱠᱟᱱ ᱜᱮᱭᱟ, ᱠᱮᱢᱨᱟ ᱦᱚᱸ ᱚᱱᱠᱟᱱ ᱜᱮᱭᱟ, ᱡᱚᱛᱚᱱᱟᱜ ᱚᱱᱠᱟᱱ ᱜᱮᱭᱟ᱾ ᱯᱩᱨᱟᱹ ᱱᱟᱣᱟ ᱢᱳᱵᱟᱭᱤᱞ ᱞᱮᱠᱟ ᱜᱮᱭ ᱠᱟᱹᱢᱤᱭᱮᱫᱼᱟᱭ᱾ ᱟᱪᱪᱷᱟ, ᱡᱚᱠᱷᱚᱱ ᱠᱚ ᱢᱮᱛᱟ ᱫᱮᱭᱟ, "ᱱᱚᱣᱟ ᱢᱟ ᱜᱞᱟᱥ ᱪᱮᱧᱡᱚᱜᱼᱟ, ᱣᱟᱥ ᱮᱜ ᱟᱢ ᱪᱮᱫᱟᱜ?" ᱩᱱᱤ ᱞᱟᱹᱭᱟ, "ᱤᱧ ᱢᱟ ᱣᱟᱥ ᱤᱧ ᱟᱸᱡᱚᱢ ᱠᱮᱜᱼᱟ᱾" ᱩᱱ ᱡᱚᱠᱷᱟ ᱫᱚ ᱩᱱᱤ ᱫᱚ ᱥᱮᱛᱟ ᱞᱮᱠᱟᱭ ᱜᱟᱸᱭ ᱜᱩᱭᱩᱜ ᱠᱟᱱᱟᱭ᱾ ᱩᱱᱤ ᱢᱤᱥᱛᱨᱤ ᱫᱚ, "ᱣᱟᱥ ᱤᱧ ᱟᱸᱡᱚᱢ ᱠᱮᱜᱼᱟ᱾" ᱢᱮᱛᱟᱭ ᱠᱟᱱᱟ ᱠᱚ, "ᱵᱟᱢ ᱟᱸᱡᱚᱢ ᱴᱷᱤᱠᱟᱹᱭᱮᱜᱼᱟ, ᱱᱚᱰᱮ ᱢᱤᱥᱛᱨᱤ ᱟᱠᱟᱱᱟᱢ, ᱢᱤᱫ ᱦᱚᱲᱮ ᱜᱞᱟᱥ ᱵᱚᱫᱚᱞ ᱵᱟᱠᱷᱨᱟᱭ ᱦᱮᱡ ᱟᱠᱟᱱᱟ, ᱟᱢ ᱣᱟᱥᱮᱫ ᱛᱟᱭᱟᱢ ᱢᱳᱵᱟᱭᱤᱞ? ᱦᱮᱸ, ᱟᱢ ᱯᱟᱜᱽᱞᱟ ᱟᱠᱟᱱᱟᱢ ᱥᱮ ᱪᱮᱫ?" ᱦᱮᱸ? ᱟᱫᱚ ᱞᱟᱹᱭ, "ᱤᱧ ᱢᱟ ᱵᱟᱹᱧ ᱴᱷᱤᱠᱟᱹᱱᱟ, ᱣᱟᱥ ᱞᱮᱠᱟᱧ ᱟᱸᱡᱚᱢ ᱠᱮᱫ᱾" ᱠᱩᱞᱤ ᱠᱟᱛᱷᱟ ᱥᱮ, ᱪᱮᱫ ᱵᱟᱠᱷᱨᱟ ᱵᱟᱨ ᱫᱷᱟᱣ ᱵᱟᱢ ᱠᱩᱞᱤ ᱞᱮᱫᱮᱭᱟ? ᱜᱞᱟᱥ ᱪᱮ ᱪᱮᱧᱡᱽ, ᱵᱟᱢ ᱠᱩᱞᱤ, ᱜᱞᱟᱥ ᱛᱚ ᱵᱟᱢ ᱠᱩᱞᱤ ᱞᱮᱫᱮᱭᱟ, ᱣᱟᱥᱮᱫ ᱛᱟᱭᱟᱢ ᱰᱟᱭᱨᱮᱠᱴ ᱤᱭᱟᱹ ᱠᱟᱛᱮ᱾ ᱟᱪᱪᱷᱟ, ᱴᱷᱤᱠ ᱜᱮᱭᱟ, ᱚᱱᱟ ᱦᱚᱸ ᱵᱟᱹᱧ ᱟᱹᱲᱤᱥ ᱞᱮᱱᱟ, ᱦᱳᱭ, ᱥᱤᱞᱮᱢ ᱨᱟᱲᱟ ᱠᱟᱜᱼᱟ, ᱴᱷᱤᱠ ᱜᱮᱭᱟ, ᱞᱟᱜᱟᱣ ᱨᱩᱣᱟᱹᱲ ᱢᱮ, ᱜᱞᱟᱥ ᱪᱮᱧᱡᱟᱜ ᱛᱮ ᱤᱢᱟᱹᱧ ᱯᱮ᱾ ᱞᱟᱜᱟᱣ ᱠᱮᱜᱼᱟᱭ ᱦᱟᱲᱟᱢ ᱦᱚᱲ, ᱛᱤᱥ ᱯᱟᱹᱦᱤᱞ ᱨᱤᱱᱤᱡ ᱦᱟᱲᱟᱢ ᱛᱟᱨ᱾ ᱤᱱᱟᱹ ᱯᱚᱨᱮ ᱞᱟᱜᱟᱣ ᱠᱮᱜᱼᱟᱭ, ᱞᱟᱜᱟᱣ ᱢᱟ ᱮᱱᱴᱤᱱᱟ ᱠᱚᱫᱚ ᱵᱷᱤᱛᱤᱨ ᱨᱮ ᱨᱟᱲᱟ ᱠᱟᱜᱼᱟᱭ, ᱚᱱᱟ ᱠᱚᱫᱚ ᱵᱟᱭ ᱞᱟᱜᱟᱣ ᱠᱟᱜᱼᱟᱭ, ᱮᱱᱴᱤᱱᱟ ᱵᱟᱭ ᱞᱟᱜᱟᱣ ᱞᱮᱜᱼᱟᱭ, ᱦᱩᱭᱱᱟ᱾ ᱛᱟᱯᱚᱨᱮ ᱤᱱᱠᱟᱹ ᱜᱮ ᱠᱚᱵᱷᱚᱨ ᱮ ᱞᱟᱜᱟᱣ ᱠᱮᱜᱼᱟᱭ, ᱮᱱᱴᱤᱱᱟ ᱵᱟᱝ ᱞᱟᱜᱟᱣ ᱞᱮᱱᱠᱷᱟᱱ ᱚᱱᱟ ᱢᱟ ᱵᱷᱤᱛᱤᱨ ᱨᱮ ᱱᱚᱝᱠᱟ ᱠᱟᱛᱮᱫ ᱦᱮᱱᱟᱜᱼᱟ ᱮᱱᱴᱤᱱᱟ, ᱱᱚᱣᱟ ᱪᱮᱛᱟᱱ ᱨᱮ ᱠᱚᱵᱷᱚᱨ ᱞᱟᱜᱟᱜ ᱠᱷᱟᱱ ᱱᱩᱭ ᱢᱟᱭ ᱴᱷᱮᱞᱟᱣ ᱫᱟᱨᱟᱢᱮ ᱠᱟᱱᱟ᱾ ᱟᱫᱚ ᱠᱷᱩᱵ ᱰᱷᱮᱨ ᱚᱴᱷᱟᱭ ᱞᱟᱜᱟᱣ ᱠᱟᱜ ᱛᱮ ᱡᱚᱭᱮᱱᱴ ᱠᱟᱜᱼᱟᱭ, ᱚᱱᱟ ᱫᱚ ᱱᱚᱰᱮ ᱞᱟᱜᱟᱣ ᱦᱚᱸ ᱵᱟᱝ ᱞᱟᱜᱟᱜ ᱠᱟᱱᱟ, ᱱᱚᱝᱠᱟ ᱯᱩᱨᱟᱹ ᱯᱷᱟᱸᱠᱟ ᱜᱮ ᱦᱮᱱᱟᱜᱼᱟ᱾ ᱟᱫᱚ ᱩᱱᱤ ᱦᱟᱱᱟ ᱱᱟᱣᱟ ᱵᱟᱵᱮᱨ ᱛᱮᱭ ᱛᱚᱞ ᱠᱟᱣᱫᱤᱧᱟ, ᱚᱱᱟ ᱨᱟᱹᱯᱩᱫ ᱢᱳᱵᱟᱭᱤᱞ ᱞᱮᱠᱟ᱾ ᱟᱫᱚᱧ ᱢᱮᱛᱟᱭ ᱠᱟᱱᱟ, "ᱱᱚᱣᱟ ᱪᱮᱫ ᱠᱷᱟᱹᱛᱤᱨ ᱮᱢ ᱛᱚᱞ ᱠᱮᱫ?" "ᱚᱴᱷᱟ ᱞᱟᱜᱟᱣ ᱠᱟᱱᱟ ᱛᱚ, ᱟᱹᱣᱨᱤ ᱥᱮᱴᱚᱜᱼᱟ, ᱥᱮᱴᱚᱜᱼᱟ ᱦᱟᱸᱜ, ᱤᱱᱟᱹ ᱞᱟᱜᱟᱜᱼᱟ ᱴᱟᱭᱤᱢ ᱛᱟᱞᱟ ᱜᱷᱚᱱᱴᱟ ᱜᱟᱱ, ᱤᱱᱟᱹ ᱨᱚᱦᱚᱲᱮᱱ ᱯᱚᱨᱮ ᱜᱚᱦᱚᱲ ᱢᱮᱥᱟᱜᱼᱟ, ᱥᱮᱴᱚᱜᱼᱟ᱾" ᱚᱱᱟ ᱦᱚᱸ ᱴᱷᱤᱠ ᱜᱤᱧ ᱵᱩᱡᱷᱟᱹᱣ ᱠᱮᱜᱼᱟ, ᱥᱮᱴᱚᱜᱼᱟ᱾ ᱱᱟᱣᱟ ᱢᱳᱵᱟᱭᱤᱞ ᱞᱮᱠᱟ ᱜᱮᱛᱚ ᱦᱚᱸ, ᱱᱟᱣᱟ ᱢᱳᱵᱟᱭᱤᱞ ᱜᱮ ᱯᱩᱨᱟᱹ ᱥᱤᱞᱚᱜᱼᱟ᱾ ᱚᱱᱟ ᱦᱚᱸᱧ ᱴᱷᱤᱠ ᱠᱮᱜᱼᱟ, ᱥᱤᱞᱚᱜᱼᱟ, ᱴᱷᱤᱠ ᱜᱮᱭᱟ᱾ ᱟᱪᱪᱷᱟ, ᱤᱱᱟᱹ ᱯᱚᱨᱮ ᱚᱱᱟ ᱤᱭᱟᱹ, ᱛᱟᱯᱚᱨᱮ ᱚᱱᱟ ᱠᱚᱵᱷᱚᱨᱤᱧ ᱞᱟᱜᱟᱣ ᱠᱮᱜᱼᱟ, ᱠᱚᱵᱷᱚᱨ ᱟᱡ ᱜᱮ ᱞᱟᱜᱟᱣ ᱠᱮᱜᱼᱟ, ᱠᱚᱵᱷᱚᱨᱮ ᱞᱟᱜᱟᱣ ᱠᱮᱫ ᱛᱮ ᱮᱢᱟᱫᱤᱧᱟᱭ᱾ ᱟᱪᱪᱷᱟ, ᱮᱢᱟᱫᱤᱧᱟᱭ, ᱜᱞᱟᱥ ᱠᱚ ᱪᱮᱧᱡᱽ ᱟᱹᱫᱤᱧᱟ, ᱜᱞᱟᱥ ᱠᱚ ᱪᱮᱧᱡᱽ ᱮᱱᱟ, ᱴᱷᱤᱠ ᱜᱮᱭᱟ᱾ ᱟᱫᱚ ᱜᱞᱟᱥ ᱠᱚ ᱪᱮᱧᱡᱽ ᱮᱱᱟ, ᱴᱷᱤᱠ ᱜᱮᱭᱟ᱾ ᱤᱱᱟᱹ ᱛᱟᱭᱚᱢ ᱤᱧ ᱫᱚ ᱵᱟᱹᱧ ᱧᱮᱞ ᱞᱮᱜᱼᱟ ᱚᱱᱟ ᱢᱳᱵᱟᱭᱤᱞ ᱫᱚ᱾ ᱤᱱᱟᱹ ᱛᱟᱭᱚᱢ ᱡᱚᱠᱷᱚᱱ ᱤᱱᱠᱟᱹ ᱜᱤᱧ ᱥᱟᱵ ᱠᱮᱜᱼᱟᱹᱧ, ᱟᱹᱜᱩ ᱠᱮᱜᱼᱟ, ᱦᱚᱸ ᱴᱷᱤᱠ ᱜᱮᱭᱟ, ᱦᱮᱡ ᱱᱟᱹᱧ᱾ ᱦᱮᱡ ᱱᱟᱹᱧ ᱡᱚᱠᱷᱚᱱ, ᱛᱟᱯᱚᱨᱮ ᱚᱲᱟᱜ ᱨᱮ ᱥᱮᱴᱮᱨ ᱠᱟᱛᱮ ᱡᱚᱠᱷᱚᱱ ᱯᱷᱳᱱ ᱛᱤᱧ ᱨᱚᱯᱚᱲ ᱠᱟᱱᱟ, ᱯᱷᱳᱱ ᱛᱤᱧ ᱨᱚᱯᱚᱲ ᱠᱟᱱ ᱛᱟᱦᱮᱸᱫ, ᱩᱱ ᱡᱚᱠᱷᱚᱱ ᱱᱮᱴᱣᱟᱨᱠ ᱵᱟᱭ ᱧᱟᱢᱮᱫ ᱛᱟᱦᱮᱸᱫ, ᱠᱷᱮᱪ ᱠᱷᱟᱪᱚᱜ ᱠᱟᱱ ᱛᱟᱦᱮᱸᱫ᱾ ᱛᱚ ᱤᱱ ᱦᱤᱞᱳᱜ, ᱢᱟᱱᱮ ᱢᱟᱦᱫᱮᱨ ᱦᱤᱞᱳᱜ ᱧᱤᱫᱟᱹ ᱡᱟᱦᱟᱸᱭ ᱠᱚ ᱤᱧ ᱥᱟᱞᱟᱜ ᱠᱚ ᱨᱚᱯᱚᱲ ᱟᱠᱟᱱᱟ, ᱩᱱᱠᱩ ᱠᱚ ᱴᱷᱤᱠᱟᱹ ᱫᱟᱲᱮᱭᱟᱜ ᱠᱟᱱᱟ ᱡᱮ ᱱᱮᱴᱣᱟᱨᱠ ᱵᱟᱭ ᱧᱟᱢᱮᱫ ᱛᱟᱦᱮᱸᱫ᱾ ᱟᱫᱚᱧ ᱪᱤᱠᱟᱹ ᱠᱮᱜᱼᱟ, ᱛᱚ ᱨᱟᱲᱟ ᱠᱮᱜ ᱟᱹᱧ ᱡᱚᱠᱷᱚᱱ ᱠᱚᱵᱷᱚᱨ, ᱤᱱᱟᱹᱜ ᱛᱮᱫᱚ ᱚᱱᱟ ᱵᱞᱮᱠ, ᱵᱞᱮᱠ ᱤᱧ ᱞᱟᱹᱭᱮᱜᱼᱟ, ᱵᱮᱠ ᱯᱮᱱᱮᱞ, ᱡᱟᱦᱟᱸ ᱵᱮᱠ ᱯᱮᱱᱮᱞ ᱢᱮᱱᱫᱚ ᱯᱟᱹᱪᱷᱞᱟᱹ ᱥᱮᱫᱟᱜ ᱯᱮᱱᱮᱞ, ᱡᱟᱦᱟᱸ ᱡᱮ ᱠᱚᱵᱷᱚᱨ ᱛᱮ, ᱯᱟᱹᱪᱷᱞᱟᱹ ᱥᱮᱫᱟᱜ ᱢᱳᱵᱟᱭᱤᱞ ᱨᱮᱱᱟᱜ ᱠᱚᱵᱷᱚᱨ ᱛᱮ, ᱚᱱᱟ ᱫᱚ ᱯᱚᱥᱟᱜ ᱟᱠᱟᱱᱟ᱾ ᱟᱹᱰᱤ ᱢᱟᱨᱟᱝ ᱛᱮ᱾ ᱟᱹᱰᱤ ᱢᱟᱨᱟᱝ ᱛᱮ ᱚᱱᱟ ᱫᱚ ᱯᱚᱥᱟᱜ ᱟᱠᱟᱱᱟ, ᱩᱱᱤ ᱦᱟᱲᱟᱢ ᱜᱮᱭ ᱯᱚᱥᱟᱜ ᱠᱟᱜᱼᱟᱭ᱾ ᱵᱩᱡᱷᱟᱹᱣ? ᱦᱟᱲᱟᱢ ᱜᱮ ᱯᱚᱥᱟᱜ ᱠᱮᱜᱼᱟᱭ᱾ ᱧᱮᱞ ᱫᱚ ᱵᱟᱢ ᱧᱮᱞ? ᱧᱮᱞ ᱫᱚ ᱵᱟᱹᱧ ᱧᱮᱞ ᱠᱮᱫᱟ, ᱱᱚᱜᱼᱚᱭ ᱛᱟᱭᱚᱢ ᱛᱤᱧ ᱧᱮᱞᱮᱜᱼᱟ᱾ ᱵᱩᱡᱷᱟᱹᱣ? ᱟᱫᱚ ᱡᱚᱠᱷᱚᱱ ᱤᱧᱤᱧ ᱞᱟᱹᱭᱟ, "ᱦᱟᱲᱟᱢᱮ ᱯᱚᱥᱟᱜ ᱠᱮᱫ, ᱟᱪᱪᱷᱟ ᱴᱷᱤᱠ ᱜᱮᱭᱟ, ᱯᱚᱥᱟᱜ ᱠᱮᱫ, ᱱᱚᱣᱟ ᱢᱟ ᱤᱧ ᱪᱟᱞᱟᱜ ᱜᱮᱭᱟ ᱚᱱᱛᱮ, ᱚᱱᱟ ᱦᱟᱸᱜ ᱤᱧ ᱞᱟᱹᱭᱟᱭᱟ, ᱞᱟᱹᱭᱟᱭᱟᱹᱧ᱾" ᱤᱱᱟᱹ ᱛᱟᱭᱚᱢ ᱠᱮᱢᱮᱨᱟ ᱡᱚᱠᱷᱚᱱ ᱦᱟᱸᱜ ᱤᱧ ᱦᱟᱸᱜ ᱤᱧ ᱥᱮᱞᱯᱷᱤ ᱧᱚᱜᱚᱜ ᱠᱟᱱᱟ, ᱥᱮᱞᱯᱷᱤ ᱛᱮᱫᱚ ᱴᱷᱤᱠ ᱜᱮᱭᱟ, ᱵᱮᱠ ᱠᱮᱢᱮᱨᱟ ᱡᱚᱠᱷᱚᱱᱤᱧ ᱚᱱ ᱠᱮᱜᱼᱟ, ᱵᱮᱠ ᱠᱮᱢᱮᱨᱟ ᱫᱚᱭ ᱠᱷᱟᱨᱟᱯ ᱠᱟᱜᱼᱟᱭ ᱩᱱᱤ ᱦᱟᱲᱟᱢ ᱫᱚ᱾ ᱵᱮᱠ ᱠᱮᱢᱮᱨᱟ ᱫᱚᱭ ᱠᱷᱟᱨᱟᱯ ᱠᱟᱜᱼᱟᱭ, ᱵᱩᱡᱷᱟᱹᱣ? ᱛᱚ ᱪᱮᱫ ᱮᱢ ᱢᱮᱛᱟᱭᱟ? ᱵᱮᱠ ᱠᱮᱢᱮᱨᱟᱭ ᱠᱷᱟᱨᱟᱯ ᱠᱟᱜᱼᱟᱭ, ᱪᱮᱫ ᱮᱢ ᱢᱮᱛᱟᱭᱟ? ᱟᱫᱚ ᱚᱲᱟᱜ ᱨᱮ ᱩᱱ ᱡᱚᱠᱷᱟᱜ ᱛᱮᱢᱟᱧ ᱥᱮᱴᱮᱨ ᱟᱠᱟᱱᱟ᱾ ᱟᱨ ᱱᱤᱛᱚᱜ ᱨᱩᱣᱟᱹᱲ ᱠᱟᱛᱮ ᱢᱮᱛᱟᱭᱟ, "ᱵᱮᱠ ᱠᱮᱢᱮᱨᱟᱢ ᱠᱷᱟᱨᱟᱯ ᱠᱟᱜᱼᱟ, ᱵᱮᱠ ᱠᱮᱢᱮᱨᱟᱢ ᱠᱷᱟᱨᱟᱯ", ᱚᱸᱰᱮ ᱯᱟᱹᱛᱭᱟᱹᱣ ᱦᱚᱪᱚᱭᱟ? ᱞᱮ, ᱚᱱᱠᱟ ᱠᱟᱥᱴᱚᱢᱟᱨ ᱢᱟ ᱟᱹᱰᱤ ᱟᱹᱰᱤ ᱜᱟᱱ ᱦᱮᱱᱟᱜ ᱠᱚᱣᱟ ᱚᱱᱠᱟᱱ ᱠᱚ ᱠᱟᱱᱟ, ᱢᱟᱱᱮ ᱱᱚᱜᱼᱚᱭ ᱱᱚᱣᱟ ᱢᱤᱫᱴᱟᱝ ᱟᱹᱰᱤ ᱢᱟᱨᱟᱝ 18,000 ᱞᱚᱥ ᱫᱚ ᱱᱚᱣᱟ ᱠᱷᱟᱹᱛᱤᱨ ᱤᱧᱟᱹᱜ ᱟᱹᱰᱤ ᱜᱟᱱ ᱵᱷᱩᱞ ᱛᱟᱦᱮᱱᱟ, ᱱᱚᱣᱟ ᱵᱷᱩᱞ ᱟᱞᱚ ᱦᱩᱭᱩᱜ ᱢᱟ ᱮᱴᱟᱜ ᱦᱚᱲ ᱥᱟᱞᱟᱜ, ᱚᱱᱮ ᱚᱱᱟ ᱠᱷᱟᱹᱛᱤᱨ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱤᱧ ᱞᱟᱹᱭ ᱟᱯᱮᱭᱟ ᱪᱮᱫ ᱠᱚ ᱵᱷᱩᱞ ᱵᱟᱝ ᱦᱩᱭᱩᱜ ᱢᱟ᱾ ᱛᱚ ᱱᱤᱛᱚᱜ ᱤᱧᱟᱹᱜ ᱥᱤᱪᱩᱭᱮᱥᱚᱱ, ᱢᱳᱵᱟᱭᱤᱞ ᱨᱮ ᱯᱷᱳᱱ ᱦᱤᱡᱩᱜᱼᱟ, ᱯᱷᱳᱱ ᱪᱟᱞᱟᱜᱼᱟ, ᱥᱮᱞᱯᱷᱤ ᱠᱮᱢᱮᱨᱟ ᱛᱤᱧ ᱩᱴᱷᱟᱹᱣ ᱫᱟᱲᱮᱭᱟᱜᱼᱟ, ᱵᱮᱠ ᱠᱮᱢᱮᱨᱟ ᱛᱮ ᱵᱟᱹᱧ ᱩᱴᱷᱟᱹᱣ ᱫᱟᱲᱮᱭᱟᱜᱼᱟ᱾ ᱢᱳᱵᱟᱭᱤᱞ ᱨᱮᱱᱟᱜ ᱠᱚᱱᱰᱤᱥᱚᱱ ᱱᱚᱣᱟ ᱱᱤᱛᱚᱜ, ᱵᱮᱠ ᱠᱮᱢᱮᱨᱟ ᱫᱚ ᱯᱩᱨᱟᱹᱭ ᱠᱷᱟᱨᱟᱯ ᱠᱟᱜᱼᱟᱭ, ᱧᱮᱞᱚᱜ ᱠᱟᱱᱟ ᱫᱷᱩᱸᱫ ᱜᱮ, ᱢᱮᱱᱫᱚ ᱯᱩᱸᱰ ᱜᱮ ᱧᱮᱞᱚᱜ ᱠᱟᱱᱟ, ᱠᱩᱲᱦᱟᱹ᱾ ᱪᱤᱞᱤ ᱦᱚᱸ ᱠᱩᱲᱦᱟᱹ ᱞᱮᱠᱟ ᱪᱤᱞᱤ ᱦᱚᱸ ᱵᱟᱠᱚ ᱧᱮᱞᱚᱜ ᱠᱟᱱᱟ᱾ ᱟᱪᱪᱷᱟ, ᱱᱚᱣᱟ ᱠᱷᱟᱹᱛᱤᱨ ᱦᱚᱞᱟᱱᱚᱜ ᱦᱟᱹᱱᱤ ᱢᱤᱥᱛᱨᱤ ᱢᱟ ᱩᱱᱤ ᱴᱷᱮᱱ ᱮᱢ ᱪᱟᱞᱟᱜ ᱠᱷᱟᱱ ᱛᱟᱹᱦᱩᱭ ᱠᱷᱟᱨᱟᱯᱟ᱾ ᱟᱫᱚ ᱟᱨ ᱢᱤᱫᱴᱟᱝ ᱵᱮᱥ ᱧᱚᱜ ᱢᱤᱥᱛᱨᱤ ᱥᱮ ᱠᱚᱲᱟ ᱧᱚᱜ ᱢᱤᱥᱛᱨᱤ ᱴᱷᱮᱱᱤᱧ ᱪᱟᱞᱟᱣᱮᱱᱟ᱾ ᱤᱧ ᱢᱮᱛᱟᱭ ᱠᱟᱱᱟ, ᱱᱚᱝᱠᱟ ᱱᱚᱝᱠᱟ ᱠᱟᱛᱷᱟ, ᱢᱤᱫᱴᱟᱝ ᱦᱟᱲᱟᱢ ᱢᱤᱥᱛᱨᱤ ᱴᱷᱮᱱᱤᱧ ᱤᱫᱤ ᱞᱮᱜᱼᱟ ᱜᱞᱟᱥ ᱪᱮᱧᱡᱽ ᱵᱟᱠᱷᱨᱟ, ᱩᱱᱤ ᱣᱟᱥ ᱵᱷᱟᱹᱵᱤ ᱠᱟᱛᱮ ᱡᱚᱛᱚᱭ ᱨᱟᱲᱟ ᱠᱮᱫ ᱛᱮ ᱞᱟᱜᱟᱣ ᱠᱮᱜᱼᱟᱭ, ᱴᱟᱣᱟᱨ ᱵᱟᱭ ᱧᱟᱢᱮᱜᱼᱟᱭ, ᱠᱮᱢᱮᱨᱟ ᱦᱚᱸ ᱵᱟᱭ ᱠᱟᱹᱢᱤᱭᱮᱜᱼᱟᱭ᱾ ᱛᱚ ᱪᱮᱫ ᱪᱤᱠᱟᱹ ᱦᱩᱭᱩᱜᱼᱟ? ᱧᱮᱞ ᱧᱚᱜᱟ ᱵᱤᱱ, ᱵᱟᱰᱟᱭ ᱠᱷᱟᱱ ᱵᱤᱱ ᱨᱟᱲᱟᱭ ᱵᱤᱱ, ᱵᱟᱹᱵᱤᱱ ᱵᱟᱰᱟᱭ ᱠᱷᱟᱱ ᱟᱞᱚ ᱵᱤᱱ ᱡᱚᱴᱮᱫ ᱛᱤᱧᱟ ᱢᱳᱵᱟᱭᱤᱞ᱾ ᱤᱧ ᱵᱟᱰᱟᱭ ᱜᱮᱭᱟ᱾ ᱥᱟᱹᱨᱤ? ᱢᱟᱱᱮ ᱛᱤᱱᱟᱹᱜ ᱫᱤᱱᱟᱜ ᱮᱠᱥᱯᱤᱨᱤᱭᱮᱱᱥ? ᱞᱟᱹᱭᱮᱫᱼᱟᱭ 5-6 ᱥᱮᱨᱢᱟ ᱮᱠᱥᱯᱤᱨᱤᱭᱮᱱᱥ᱾ ᱴᱷᱤᱠ ᱜᱮᱭᱟ, ᱛᱚᱵᱮ ᱨᱟᱲᱟᱭ ᱵᱤᱱ᱾ ᱡᱷᱚᱛᱚᱭ ᱨᱟᱲᱟ ᱠᱮᱜᱼᱟᱭ, ᱞᱟᱹᱭᱮᱫᱼᱟᱭ ᱴᱟᱣᱟᱨ ᱵᱟᱝ ᱦᱮᱡ ᱨᱮᱱᱟᱜ ᱠᱟᱨᱚᱱ ᱫᱚ ᱮᱱᱴᱤᱱᱟ ᱵᱟᱝ ᱞᱟᱜᱟᱣ ᱟᱠᱟᱱᱟ᱾ ᱯᱩᱨᱟᱹ ᱮᱱᱴᱤᱱᱟᱭ ᱫᱮᱠᱷᱟᱣ ᱟᱹᱫᱤᱧᱟᱭ ᱩᱱᱤ᱾ ᱱᱚᱜᱼᱚᱭ ᱮᱱᱴᱤᱱᱟ, ᱱᱚᱣᱟ ᱫᱚ ᱦᱟᱸᱰᱮ ᱱᱚᱝᱠᱟ ᱠᱚ ᱞᱟᱴᱷᱟ ᱞᱮᱠᱷᱟᱱ ᱚᱱᱟ ᱫᱚ ᱥᱤᱫᱷᱟᱹᱜᱼᱟ᱾ ᱦᱟᱸᱰᱮ ᱫᱚ ᱵᱟᱭ ᱞᱟᱴᱷᱟ ᱠᱟᱜᱼᱟᱭ, ᱚᱱᱟ ᱫᱚ ᱤᱱᱠᱟᱹ ᱨᱮᱜᱮ ᱦᱮᱱᱟᱜᱼᱟ ᱜᱩᱲᱭᱟᱹᱣ ᱟᱛᱮᱫ ᱜᱮ᱾ ᱟᱪᱪᱷᱟ᱾ ᱮᱱᱴᱤᱱᱟ ᱵᱟᱭ ᱞᱟᱜᱟᱣ ᱠᱟᱜᱼᱟᱭ, ᱮᱱᱴᱤᱱᱟᱭ ᱞᱟᱜᱟᱣ ᱠᱮᱜᱼᱟᱭ ᱱᱩᱭ, ᱢᱟᱱᱮ ᱱᱩᱭ ᱢᱤᱥᱛᱨᱤ, ᱠᱚᱲᱟ ᱢᱤᱥᱛᱨᱤ᱾ ᱮᱱᱴᱤᱱᱟ ᱵᱟᱝ ᱞᱟᱜᱟᱣ ᱮᱱᱟ᱾ ᱛᱚ ᱢᱤᱫᱴᱟᱝ ᱤᱧ ᱵᱟᱰᱟᱭ ᱠᱮᱜᱼᱟ, ᱠᱚᱲᱟ ᱢᱤᱥᱛᱨᱤ ᱫᱚᱭ ᱯᱟᱨᱯᱷᱮᱠᱴ ᱮᱱᱴᱤᱱᱟ ᱞᱟᱜᱟᱣ᱾ ᱢᱮᱛᱟᱭ ᱠᱟᱹᱱᱟᱹᱧ, "ᱠᱮᱢᱮᱨᱟ ᱪᱤᱠᱟᱹᱭᱮᱱᱟ?" ᱞᱟᱹᱭ, "ᱠᱮᱢᱮᱨᱟ ᱫᱚ ᱩᱱᱤ ᱦᱟᱲᱟᱢᱮ ᱥᱠᱨᱟᱪ ᱦᱚᱪᱚ ᱠᱟᱜᱼᱟᱭ᱾" ᱟᱪᱪᱷᱟ᱾ ᱠᱮᱢᱮᱨᱟ ᱫᱚ ᱚᱱᱮ ᱡᱮ ᱦᱚᱴᱚᱨ ᱦᱚᱴᱚᱨ ᱡᱚᱠᱷᱟᱡ, ᱱᱚᱝᱠᱟ ᱡᱚᱠᱷᱟᱡ, ᱱᱚᱝᱠᱟ ᱡᱚᱠᱷᱟᱡ ᱩᱱᱤ ᱫᱚ ᱚᱠᱟ ᱠᱚᱭ ᱦᱚᱴᱚᱨ ᱧᱟᱢ ᱠᱟᱜᱼᱟ, ᱩᱱᱤ ᱫᱚ ᱥᱠᱨᱟᱪ ᱠᱟᱜᱼᱟᱭ᱾ ᱚᱱᱟ ᱫᱚ ᱵᱷᱤᱛᱤᱨ ᱛᱮ ᱥᱠᱨᱟᱪ ᱟᱠᱟᱱᱟ, ᱚᱱᱟ ᱠᱷᱟᱹᱛᱤᱨ ᱚᱱᱟ ᱫᱚ ᱠᱩᱦᱲᱟᱹ ᱟᱠᱟᱱᱟ, ᱚᱱᱟ ᱫᱚ ᱱᱚᱥᱴᱚ ᱟᱠᱟᱱᱟ᱾ ᱚᱱᱟ ᱫᱚ ᱱᱤᱛ ᱫᱚ ᱵᱟᱝ ᱜᱟᱱᱚᱜᱼᱟ, ᱚᱱᱟ ᱫᱚ ᱱᱟᱣᱟᱱᱟᱜ ᱮᱢ ᱵᱚᱫᱚᱞᱟ᱾ ᱟᱨ ᱠᱮᱢᱮᱨᱟ ᱢᱤᱫᱴᱟᱝ ᱢᱳᱵᱟᱭᱤᱞ ᱨᱮᱱᱟᱜ ᱠᱮᱢᱮᱨᱟ ᱠᱷᱟᱨᱟᱯ ᱮᱱ ᱯᱚᱨᱮ ᱫᱩᱥᱨᱟᱹ ᱚᱱᱟ ᱠᱮᱢᱮᱨᱟ ᱧᱟᱢ ᱥᱩᱢᱩᱝ ᱵᱚᱲᱚ ᱢᱩᱥᱠᱤᱞ ᱜᱮᱭᱟ᱾ ᱡᱩᱫᱤᱢ ᱠᱤᱨᱤᱧᱟ, ᱱᱟᱣᱟ ᱢᱳᱵᱟᱭᱤᱞ ᱜᱮ ᱠᱤᱨᱤᱧ ᱢᱮ᱾ ᱛᱚ ᱱᱚᱜᱼᱚ ᱱᱚᱝᱠᱟ ᱠᱮᱢᱮᱨᱟ ᱧᱟᱢ ᱢᱩᱥᱠᱤᱞ ᱜᱮᱭᱟ᱾ ᱟᱫᱚ ᱠᱮᱢᱮᱨᱟ ᱥᱠᱨᱟᱪ ᱠᱷᱟᱡ ᱠᱮᱢᱮᱨᱟ ᱨᱮᱱᱟᱜ ᱨᱤᱯᱮᱭᱟᱨᱤᱝ ᱫᱚ ᱟᱫᱚ ᱵᱟᱹᱱᱩᱜᱼᱟ᱾ ᱛᱟᱨ ᱢᱟᱱᱮᱧ ᱯᱷᱟᱭᱱᱟᱞ ᱮᱱᱟ, 18,000 ᱫᱚᱧ ᱞᱚᱥ ᱮᱱᱟ᱾ ᱛᱚ ᱯᱩᱨᱟᱹ ᱯᱷᱩᱞ ᱵᱟᱝ ᱨᱮᱦᱚᱸ, ᱪᱮᱫᱟᱜ ᱥᱮ ᱤᱧ ᱫᱚ ᱢᱳᱵᱟᱭᱤᱞ ᱛᱮᱫᱚ ᱵᱟᱨᱭᱟ ᱜᱤᱧ ᱠᱟᱹᱢᱤᱭᱮᱫ ᱛᱟᱦᱮᱸᱫ ᱢᱮᱠᱥᱤᱢᱟᱢ, ᱯᱷᱳᱱ ᱪᱟᱞᱟᱜ ᱦᱤᱡᱩᱜ ᱟᱨ ᱱᱚᱜᱼᱚᱭ ᱠᱮᱢᱮᱨᱟ᱾ ᱠᱮᱢᱮᱨᱟ ᱤᱭᱩᱡᱽ ᱢᱚᱡᱽ ᱛᱟᱦᱮᱸ ᱠᱟᱱᱟ᱾ ᱡᱟᱦᱟᱸ ᱥᱮᱫ ᱤᱧ ᱪᱟᱞᱟᱜ ᱠᱟᱱ ᱛᱟᱦᱮᱸᱫᱼᱟ, DSLR camera ᱜᱚᱜ ᱠᱟᱛᱮᱫ ᱢᱟ ᱵᱟᱝ ᱜᱟᱱᱚᱜᱼᱟ, ᱱᱚᱣᱟ ᱢᱳᱵᱟᱭᱤᱞ ᱠᱮᱢᱮᱨᱟ ᱛᱮᱜᱮᱧ ᱩᱴᱷᱟᱹᱣᱮᱫ ᱛᱟᱦᱮᱸᱫᱼᱟ᱾ DSLR camera ᱫᱚ ᱱᱚᱜᱼᱚᱭ ᱥᱩᱴᱤᱝ ᱠᱚ ᱡᱚᱠᱷᱟᱜ ᱜᱮ᱾ ᱦᱮᱸ᱾ ᱚᱱᱟ ᱠᱷᱟᱹᱛᱤᱨ ᱠᱮᱢᱮᱨᱟ ᱱᱚᱥᱴᱚᱭᱮᱱᱟ, ᱢᱮᱱᱫᱚ ᱤᱧ ᱫᱚ ᱱᱤᱛ ᱫᱚᱧ ᱵᱷᱟᱹᱵᱤ ᱠᱮᱜᱼᱟ ᱯᱩᱨᱟᱹ ᱢᱳᱵᱟᱭᱤᱞ ᱜᱤᱧ ᱱᱚᱥᱴᱚᱭᱮᱱ ᱛᱤᱧᱟᱹ, ᱢᱟᱱᱮ ᱞᱚᱥ ᱮᱱᱟᱹᱧ᱾ ᱛᱚ ᱱᱚᱜᱼᱚᱭ ᱱᱚᱣᱟ ᱜᱷᱚᱴᱚᱱᱟ ᱠᱷᱚᱡ ᱢᱤᱫᱴᱟᱝ ᱠᱟᱛᱷᱟᱧ ᱥᱤᱠᱷᱱᱟᱹᱛ ᱤᱧ ᱧᱟᱢ ᱠᱮᱜᱼᱟ᱾ ᱥᱤᱠᱷᱱᱟᱹᱛ ᱫᱚ ᱱᱚᱣᱟ ᱠᱟᱱᱟ ᱡᱮ ᱟᱵᱚ ᱡᱩᱫᱤ ᱢᱳᱵᱟᱭᱤᱞ ᱡᱟᱦᱟᱸ ᱛᱤᱨᱮ ᱨᱤᱯᱮᱭᱟᱨᱤᱝ ᱵᱚᱱ ᱮᱢ, ᱯᱩᱨᱟᱹ ᱠᱞᱤᱭᱚᱨ, ᱯᱩᱨᱟᱹ ᱠᱞᱤᱭᱚᱨ ᱵᱚᱱ ᱞᱟᱹᱭ ᱢᱟ, ᱞᱟᱹᱭ ᱢᱟᱵᱚᱱ ᱡᱮ ᱱᱚᱜᱼᱚ ᱱᱚᱣᱟ ᱠᱷᱟᱹᱛᱤᱨ ᱤᱧ ᱦᱮᱡ ᱟᱠᱟᱱᱟ, ᱜᱞᱟᱥ ᱤᱧ ᱪᱮᱧᱡᱽ ᱞᱟᱹᱜᱤᱫ, ᱜᱞᱟᱥ ᱢᱮᱱᱟᱜᱼᱟ ᱠᱤ? ᱯᱷᱳᱱ ᱟᱡ ᱮᱢ ᱢᱟᱲᱟᱝ ᱨᱮ ᱵᱟᱨ ᱯᱮ ᱫᱷᱟᱣ ᱞᱟᱹᱭ ᱦᱩᱭᱩᱜᱼᱟ, ᱜᱞᱟᱥ ᱤᱧ ᱪᱮᱧᱡᱽ ᱞᱟᱹᱜᱤᱫ, ᱚᱠᱟ ᱞᱮᱠᱟᱱ ᱜᱞᱟᱥ ᱠᱚ ᱢᱮᱱᱟᱜᱼᱟ ᱢᱟᱥᱮ ᱫᱮᱠᱷᱟᱣ ᱟᱹᱧ ᱯᱮ᱾ ᱮᱴᱟᱜ ᱡᱤᱱᱤᱥ ᱜᱮ, ᱫᱷᱚᱨᱚ ᱥᱯᱤᱠᱚᱨ, ᱥᱯᱤᱠᱚᱨ ᱯᱮ ᱞᱟᱹᱜᱤᱫ, ᱥᱯᱤᱠᱚᱨ ᱱᱚᱜᱼᱚ ᱱᱟ ᱯᱟᱹᱪᱷᱞᱟᱹ ᱥᱯᱤᱠᱚᱨ ᱠᱷᱟᱨᱟᱯ ᱟᱠᱟᱱᱟ, ᱥᱯᱤᱠᱚᱨ ᱠᱷᱟᱨᱟᱯ ᱟᱠᱟᱱᱟ, ᱦᱮᱱᱟᱜᱼᱟ ᱠᱤ ᱥᱯᱤᱠᱚᱨ? ᱥᱯᱤᱠᱚᱨ ᱯᱮ ᱞᱟᱜᱟᱣ, ᱢᱟᱣᱩᱛᱷ ᱥᱯᱤᱠᱚᱨ ᱠᱷᱟᱨᱟᱯ ᱟᱠᱟᱱᱟ, ᱨᱚᱲ ᱵᱟᱝ ᱟᱸᱡᱚᱢᱚᱜ ᱠᱟᱱᱟ, ᱱᱚᱜᱼᱚ ᱦᱮᱱᱟᱜᱼᱟ ᱠᱤ? ᱱᱚᱜᱼᱚ ᱱᱚᱝᱠᱟ᱾ ᱯᱷᱨᱚᱱᱴ ᱠᱮᱢᱮᱨᱟ ᱢᱮᱱᱫᱚ ᱥᱮᱞᱯᱷᱤ ᱠᱮᱢᱮᱨᱟ ᱠᱷᱟᱨᱟᱯ ᱟᱠᱟᱱᱟ, ᱥᱮᱞᱯᱷᱤ ᱥᱟᱢᱱᱟ ᱠᱮᱢᱮᱨᱟ, ᱚᱱᱟ ᱦᱮᱱᱟᱜᱼᱟ ᱠᱤ, ᱪᱤᱠᱟᱹᱜᱼᱟ ᱠᱤ? ᱚᱱᱮ ᱚᱱᱠᱟ᱾ ᱢᱳᱵᱟᱭᱤᱞ ᱨᱮ ᱢᱟᱱᱮ ᱱᱮᱴᱣᱟᱨᱠ ᱵᱟᱭ ᱧᱟᱢᱮᱫᱼᱟ, ᱱᱮᱴᱣᱟᱨᱠ, ᱯᱷᱳᱱ ᱛᱮ ᱨᱚᱯᱚᱲ ᱵᱟᱝ ᱜᱟᱱᱚᱜ ᱠᱟᱱᱟ, ᱚᱱᱮ ᱚᱱᱟ ᱨᱤᱯᱮᱭᱟᱨᱤᱝ ᱦᱩᱭ ᱫᱟᱲᱮᱭᱟᱜᱼᱟ ᱠᱤ? ᱵᱟᱨ ᱯᱮ ᱫᱷᱟᱣ ᱞᱟᱹᱭ ᱯᱮ, ᱩᱱᱤ ᱵᱷᱟᱹᱜᱤ ᱧᱚᱜ ᱟᱸᱡᱚᱢ ᱦᱚᱪᱚᱭ ᱯᱮ, ᱤᱱᱟᱹ ᱛᱟᱭᱚᱢ ᱩᱱᱤ ᱮᱢᱟᱭ ᱯᱮ, ᱦᱩᱸᱭᱟᱭ ᱡᱩᱫᱤ ᱮᱢᱟᱭ ᱯᱮ᱾ ᱟᱪᱪᱷᱟ, ᱚᱱᱟ ᱢᱤᱫᱴᱟᱝ ᱵᱷᱩᱞ ᱛᱟᱦᱮᱸ ᱛᱤᱧᱟᱹ᱾ ᱟᱨ ᱢᱤᱫᱴᱟᱝ ᱵᱷᱩᱞ, ᱱᱚᱣᱟ ᱫᱚ ᱦᱟᱲᱟᱢ ᱧᱚᱜ ᱡᱟᱦᱟᱸᱭ ᱵᱚᱱ ᱧᱮᱞᱮᱫ ᱠᱚᱣᱟ, ᱦᱟᱲᱟᱢ ᱧᱚᱜ ᱢᱤᱥᱛᱨᱤ, ᱩᱱᱠᱩ ᱴᱷᱮᱱ ᱵᱷᱩᱞ ᱛᱮ ᱟᱞᱚᱯᱮ ᱮᱢᱟ, ᱡᱮᱛᱮ ᱮᱠᱥᱯᱤᱨᱤᱭᱮᱱᱥ ᱦᱚᱪᱚᱱ᱾ ᱯᱟᱹᱛᱭᱟᱹᱜ ᱠᱟᱹᱱᱟᱹᱧ ᱩᱱᱤᱭᱟᱜ 10 ᱵᱚᱨᱥᱚ ᱮᱠᱥᱯᱤᱨᱤᱭᱮᱱᱥ, ᱢᱮᱱᱠᱷᱟᱱ ᱩᱱᱤ ᱫᱚ ᱛᱤᱥ ᱨᱮ ᱡᱟᱱᱟᱢ ᱟᱠᱟᱱᱟᱭ ᱚᱱᱟ ᱵᱟᱰᱟᱭ ᱦᱩᱭᱩᱜᱼᱟ᱾ ᱛᱤᱥ ᱥᱮᱫᱟᱭ ᱨᱮ ᱡᱟᱱᱟᱢ ᱟᱠᱟᱱᱟᱭ, ᱟᱨ ᱢᱳᱵᱟᱭᱤᱞ ᱫᱚ ᱱᱮᱛᱟᱨ ᱩᱰᱩᱠ ᱟᱠᱟᱱᱟ᱾ ᱟᱹᱰᱤ ᱥᱮᱫᱟᱭ ᱠᱷᱚᱡ ᱫᱚ ᱱᱚᱜᱼᱚᱭ ᱡᱮ ᱨᱮᱰᱢᱤᱧ ᱞᱟᱹᱭᱮᱜᱼᱟ, ᱱᱚᱜᱼᱚᱭ ᱡᱮ ᱡᱟᱦᱟᱸ ᱢᱳᱵᱟᱭᱤᱞ ᱜᱮ, ᱱᱚᱜᱼᱚᱭ ᱡᱮ 5G mobile ᱠᱚ ᱥᱮᱴᱮᱨ ᱮᱱᱟ, ᱨᱮᱰᱢᱤ, ᱨᱤᱭᱮᱞᱢᱤ ᱟᱨ ᱵᱟᱝ ᱱᱚᱣᱟ ᱚᱯᱳ ᱠᱚ, ᱵᱷᱤᱵᱳ ᱠᱚ, ᱡᱟᱦᱟᱸ ᱛᱤᱱᱟᱹᱜ ᱜᱮ ᱢᱳᱵᱟᱭᱤᱞ ᱥᱮᱴᱮᱨᱚᱜ ᱠᱟᱱᱟ, ᱱᱚᱣᱟ ᱫᱚ ᱱᱤᱛᱚᱜ ᱥᱮᱴᱮᱨᱚᱜ ᱠᱟᱱᱟ, ᱱᱤᱛᱟᱜ ᱱᱟᱣᱟ ᱱᱟᱣᱟ ᱴᱮᱠᱱᱤᱠ, ᱱᱟᱣᱟ ᱱᱟᱣᱟ ᱴᱮᱠᱱᱳᱞᱚᱡᱤ ᱤᱫᱤ ᱠᱟᱛᱮ ᱥᱮᱴᱮᱨᱚᱜ ᱠᱟᱱᱟ᱾ ᱱᱤᱛ ᱨᱤᱱ ᱠᱚᱲᱟ ᱠᱚᱫᱚ ᱠᱚ ᱴᱷᱤᱠᱟᱹ ᱫᱟᱲᱮᱭᱟᱜᱼᱟ, ᱡᱟᱦᱟᱸᱭ ᱢᱤᱥᱛᱨᱤ ᱠᱚ, ᱯᱟᱹᱦᱤᱞ ᱩᱱᱠᱩ ᱦᱟᱲᱟᱢ ᱫᱚ ᱵᱟᱠᱚ ᱴᱷᱤᱠᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱟᱹᱰᱤ ᱞᱚᱥ ᱵᱩᱡᱷᱟᱹᱣ ᱮᱱᱟ᱾ ᱚᱱᱮ ᱚᱱᱟ ᱛᱮᱦᱮᱧ ᱠᱷᱚᱡ ᱦᱟᱲᱟᱢ ᱢᱟ ᱡᱤᱵᱚᱱ ᱨᱮ ᱵᱟᱹᱧ ᱮᱢᱟ ᱠᱚᱣᱟ ᱯᱷᱳᱱ, ᱠᱚᱲᱟᱧ ᱮᱢᱟ ᱠᱚᱣᱟ᱾ ᱛᱟᱯᱚᱨᱮ ᱢᱳᱵᱟᱭᱤᱞ ᱫᱚᱠᱟᱱ ᱫᱚ ᱡᱟᱦᱟᱸ ᱞᱮᱠᱟ ᱠᱚᱜ ᱜᱮ, ᱡᱟᱦᱟᱱᱟᱜ ᱠᱷᱟᱹᱛᱤᱨᱮᱢ ᱤᱫᱤᱭᱮᱜᱼᱟ, ᱚᱱᱟ ᱵᱟᱨ ᱯᱮ ᱫᱷᱟᱣ ᱞᱟᱹᱭ ᱫᱚᱨᱠᱟᱨ᱾ ᱦᱳᱭ᱾ ᱵᱟᱨ ᱯᱮ ᱫᱷᱟᱣ ᱞᱟᱹᱭ ᱫᱚᱨᱠᱟᱨ᱾ ᱛᱟᱯᱚᱨᱮ ᱩᱱᱤ ᱦᱟᱲᱟᱢ ᱚᱸᱰᱮ ᱦᱚᱸᱧ ᱪᱟᱞᱟᱣ ᱞᱮᱱᱟ, ᱩᱱᱤ ᱴᱷᱮᱡ ᱪᱟᱞᱟᱣ ᱠᱟᱛᱮ ᱩᱱᱤᱭᱟᱜ ᱚᱵᱚᱥᱛᱟᱢ ᱧᱮᱞᱟ ᱡᱩᱫᱤ, ᱟᱢ ᱜᱮᱢ ᱟᱹᱲᱤᱥᱚᱜᱼᱟ᱾ ᱯᱩᱨᱟᱹ ᱢᱟᱱᱮ ᱞᱟᱹᱭᱮᱫᱼᱟᱭ, "ᱡᱟᱸᱜᱟ ᱤᱧ ᱡᱚᱴᱮᱫ ᱛᱟᱹᱵᱤᱱᱟ, ᱵᱚᱨᱚᱢ ᱤᱠᱟᱹ ᱠᱟᱹᱧ ᱵᱤᱱ, ᱟᱫᱚ ᱵᱟᱹᱧ ᱟᱸᱡᱚᱢ ᱧᱟᱢ ᱞᱮᱫᱼᱟ ᱪᱤᱠᱟᱹ?" ᱢᱟᱱᱮ ᱦᱟᱲᱟᱢ ᱦᱚᱲᱮ ᱞᱟᱹᱭᱮᱫᱼᱟ, "ᱡᱟᱸᱜᱟᱧ ᱡᱚᱴᱮᱫ ᱛᱟᱹᱵᱤᱱᱟ᱾" ᱵᱟᱹᱧ ᱴᱷᱤᱠᱟᱹᱭᱮᱱᱟ, ᱩᱣᱟᱥᱤᱧ ᱵᱩᱡᱷᱟᱹᱣ ᱠᱮᱫ ᱛᱤᱧ, ᱩᱣᱟᱥ ᱫᱩᱥᱨᱟᱹᱢ ᱠᱩᱞᱤ ᱠᱮᱫᱟ ᱥᱮ? ᱵᱩᱡᱷᱟᱹᱣ, ᱚᱱᱟ ᱠᱚ ᱨᱚᱦᱮᱫ ᱠᱮᱫᱟ᱾ ᱩᱱᱤ ᱢᱟᱹᱞᱤᱠ ᱦᱚᱸ, ᱩᱱᱤ ᱢᱟᱹᱞᱤᱠ ᱵᱟᱹᱧ ᱢᱮᱱ ᱫᱟᱲᱮᱭᱟᱭ ᱠᱟᱱᱟ ᱡᱳᱨ, ᱢᱤᱥᱛᱨᱤᱧ ᱮᱢᱟ ᱫᱮᱭᱟ ᱥᱮ ᱰᱟᱭᱨᱮᱠᱴ ᱢᱟᱹᱞᱤᱠ᱾ ᱩᱱ ᱡᱚᱠᱷᱚᱱ ᱢᱟ ᱢᱟᱹᱞᱤᱠ ᱢᱟ ᱛᱤ ᱨᱮ ᱵᱟᱹᱧ ᱮᱢᱟ ᱫᱮᱭᱟ ᱯᱷᱳᱱ, ᱢᱤᱥᱛᱨᱤ ᱰᱟᱭᱨᱮᱠᱴ ᱛᱤ ᱨᱤᱧ ᱮᱢᱟ ᱫᱮᱭᱟ, ᱢᱤᱥᱛᱨᱤ ᱤᱫᱤ ᱠᱮᱫ, ᱢᱤᱥᱛᱨᱤ ᱠᱚ ᱨᱚᱦᱮᱫ ᱮ ᱠᱟᱱᱟ ᱥᱚᱠᱛᱚ᱾ ᱩᱱᱤ ᱯᱩᱨᱟᱹ ᱟᱸᱫᱩᱲ ᱢᱟᱸᱫᱩᱲ ᱪᱟᱵᱟᱭ᱾ ᱱᱚᱝᱠᱟᱛᱮ ᱟᱢ ᱠᱟᱹᱢᱤ ᱨᱮ ᱟᱨᱦᱚᱸ ᱡᱩᱫᱤ ᱤᱧ ᱡᱟᱹᱥᱛᱤᱧ ᱯᱨᱮᱥᱟᱨᱟ, ᱩᱱᱤ ᱠᱟᱹᱢᱤ ᱠᱷᱚᱡ ᱠᱚ ᱚᱰᱚᱠᱮᱭᱟ᱾ ᱩᱱᱤ ᱢᱟ ᱡᱚᱵ ᱠᱟᱜᱼᱟᱭ ᱥᱮ, ᱚᱸᱰᱮ ᱠᱟᱹᱢᱤ ᱠᱷᱚᱡ ᱠᱚ ᱚᱰᱚᱠᱮᱭᱟ, ᱠᱷᱩᱵ ᱫᱟᱭᱟᱭ ᱧᱮᱞ ᱮᱱᱟ᱾ ᱟᱨ ᱠᱟᱹᱢᱤ ᱠᱷᱚᱡ ᱡᱩᱫᱤ ᱠᱚ ᱚᱰᱚᱠᱮᱭᱟ, ᱟᱡ ᱦᱚᱸ ᱢᱟᱱᱮ ᱦᱟᱲᱟᱢ ᱦᱚᱲ, ᱢᱟᱱᱮ ᱚᱸᱰᱮ ᱠᱟᱹᱢᱤ ᱧᱟᱢ ᱠᱟᱜᱼᱟᱭ, ᱟᱡ ᱨᱮ ᱦᱚᱯᱚᱱ ᱦᱚᱯᱚᱱ ᱮᱨᱟ ᱠᱚᱠᱚ ᱛᱟᱦᱮᱸ ᱠᱚᱜᱼᱟ, ᱟᱨᱦᱚᱸ ᱠᱟᱹᱢᱤ ᱱᱟᱣᱟ ᱠᱟᱹᱢᱤ ᱧᱟᱢ ᱟᱨᱦᱚᱸ ᱢᱩᱥᱠᱤᱞ᱾ ᱚᱱᱛᱮ ᱛᱮᱦᱚᱸ ᱫᱟᱭᱟ ᱜᱮᱢ ᱵᱩᱡᱷᱟᱹᱣᱟ᱾ ᱦᱟᱲᱟᱢ ᱦᱚᱲ ᱠᱷᱩᱵ ᱠᱚ ᱨᱚᱦᱮᱫ ᱠᱮᱫᱮᱭᱟ, ᱠᱤᱱᱛᱩ ᱮᱠᱴᱤᱝ ᱫᱚ ᱵᱟᱝᱟ, ᱯᱩᱨᱟᱹ ᱨᱤᱭᱮᱞ ᱜᱮᱠᱚ ᱨᱚᱦᱮᱫ ᱠᱮᱫᱮᱭᱟ᱾ ᱯᱩᱨᱟᱹ ᱱᱚᱝᱠᱟ ᱨᱮᱜᱮ ᱛᱟᱦᱮᱸᱭᱮᱱᱟᱭ 15 ᱢᱤᱱᱤᱴ ᱜᱟᱱ, ᱯᱩᱨᱟᱹ ᱞᱟᱛᱟᱨ ᱠᱟᱛᱮ, ᱯᱩᱨᱟᱹ ᱦᱟᱲᱟᱢ ᱦᱚᱲ ᱠᱟᱱᱟ᱾ ᱢᱟᱱᱮ ᱚᱠᱚᱭ ᱢᱟᱹᱞᱤᱠ, ᱩᱱᱤ ᱫᱚᱭ ᱠᱚᱲᱟ ᱧᱚᱜ ᱜᱮᱭᱟ᱾ ᱟᱫᱚ ᱤᱧ ᱦᱚᱸ ᱫᱟᱭᱟ ᱜᱤᱧ ᱢᱮᱱ ᱞᱟᱹᱭᱮᱫᱼᱟ, ᱤᱠᱟᱹ ᱠᱟᱹᱧ ᱵᱤᱱ, ᱡᱟᱸᱜᱟ ᱵᱚᱨᱚᱝ ᱤᱧ ᱡᱚᱴᱮᱫ ᱛᱟᱹᱵᱤᱱᱟ, ᱵᱷᱩᱞ ᱢᱟ ᱦᱩᱭ᱾ ᱢᱟᱱᱮ ᱟᱹᱰᱤ ᱫᱟᱭᱟ ᱦᱚᱸᱧ ᱵᱩᱡᱷᱟᱹᱣ ᱠᱮᱜᱼᱟ᱾ ᱟᱫᱚ ᱤᱧ ᱤᱧ ᱛᱮᱜᱤᱧ ᱵᱩᱡᱷᱟᱹᱣᱮᱱᱟ, ᱪᱷᱟᱲᱚ, ᱟᱫᱚ ᱤᱧ ᱜᱤᱧ ᱵᱷᱩᱞ ᱠᱮᱜᱼᱟ, ᱵᱟᱨ ᱫᱷᱟᱣ ᱵᱟᱹᱧ ᱞᱟᱹᱭ ᱞᱮᱜᱼᱟ, ᱢᱤᱫ ᱫᱷᱟᱣ ᱤᱧ ᱞᱟᱹᱭ ᱠᱮᱜᱼᱟ, ᱚᱱᱟ ᱤᱫᱤ ᱠᱟᱛᱮ ᱟᱹᱰᱤ ᱜᱟᱱᱤᱧ ᱵᱷᱩᱞ ᱠᱮᱜᱼᱟ᱾ ᱢᱳᱵᱟᱭᱤᱞ ᱢᱟ ᱱᱚᱥᱴᱚᱭᱮᱱᱟ᱾ ᱟᱫᱚ ᱱᱚᱣᱟ ᱢᱳᱵᱟᱭᱤᱞ ᱛᱮ ᱫᱚ ᱥᱮᱞᱯᱷᱤ ᱠᱮᱢᱮᱨᱟ ᱜᱟᱱᱚᱜᱼᱟ ᱟᱨ ᱯᱷᱳᱱ ᱛᱮ ᱨᱚᱯᱚᱲ ᱠᱚ ᱜᱟᱱᱚᱜᱼᱟ, ᱡᱚᱛᱚᱱᱟᱜ ᱴᱷᱤᱠ ᱜᱮᱭᱟ᱾ ᱠᱷᱟᱹᱞᱤ ᱵᱮᱠ ᱠᱮᱢᱮᱨᱟ ᱛᱮ ᱤᱭᱟᱹ ᱠᱟᱱᱟ᱾ ᱟᱨ ᱢᱤᱫᱴᱟᱝ ᱦᱮᱱᱟᱜ ᱛᱟᱹᱞᱤᱧᱟ ᱢᱳᱵᱟᱭᱤᱞ, ᱤᱱᱟᱹ ᱢᱚᱰᱮᱞ ᱜᱮ ᱦᱮᱱᱟᱜ ᱛᱟᱹᱞᱤᱧᱟ ᱱᱚᱜᱼᱚᱭ᱾ ᱚᱱᱟ 18,000 ᱵᱟᱞᱟ ᱢᱳᱵᱟᱭᱤᱞ ᱜᱮ ᱵᱟᱨᱭᱟᱧ ᱢᱟᱜᱟᱣ ᱞᱮᱜᱼᱟ᱾ ᱤᱧ ᱞᱟᱹᱭᱮᱫ ᱢᱤᱫᱴᱟᱝ ᱡᱩᱫᱤ ᱵᱟᱭ ᱪᱟᱱᱥ ᱠᱷᱟᱨᱟᱯᱚᱜᱼᱟ, ᱟᱨ ᱢᱤᱫᱴᱟᱝ ᱛᱟᱦᱮᱱ ᱜᱮᱭᱟ, ᱟᱨ ᱢᱤᱫᱴᱟᱝ ᱦᱮᱱᱟᱜ ᱜᱮᱭᱟ, ᱱᱟᱹᱠᱤᱱᱟᱜ ᱠᱟᱱᱟ᱾ ᱟᱫᱚ ᱱᱤᱛᱚᱜ ᱦᱟᱸᱜ ᱟᱫᱚ ᱱᱚᱝᱠᱟ ᱦᱩᱭᱩᱜᱼᱟ, ᱟᱫᱚ ᱱᱚᱣᱟ ᱤᱧᱤᱧ ᱪᱟᱵᱟᱜᱼᱟ, ᱟᱫᱚ ᱱᱚᱣᱟ ᱯᱚᱨᱮ ᱱᱩᱠᱤᱱᱤᱧ ᱮᱢᱟ ᱠᱤᱱᱟ᱾ ᱱᱩᱠᱤᱱᱟᱜ ᱠᱟᱹᱢᱤ ᱢᱟ ᱥᱮᱞᱯᱷᱤ ᱛᱮᱜᱮ ᱢᱮᱠᱥᱤᱢᱟᱢ, ᱟᱨ ᱤᱧ ᱢᱟ ᱦᱟᱸᱜ ᱵᱮᱠ ᱠᱮᱢᱮᱨᱟ ᱠᱚ ᱠᱤᱪᱷᱩᱧ ᱫᱚᱨᱠᱟᱨᱟᱜᱼᱟ᱾ ᱟᱫᱚ ᱚᱱᱟ ᱠᱟᱛᱷᱟ ᱟᱫᱚ ᱟᱹᱲᱤᱥ ᱠᱟᱛᱮ ᱪᱮᱫ ᱦᱩᱭᱩᱜᱼᱟ, ᱵᱩᱡᱷᱟᱹᱣ ᱪᱮ? ᱟᱫᱚ ᱟᱹᱲᱤᱥ ᱠᱟᱛᱮ ᱪᱮᱫ ᱦᱩᱭᱩᱜᱼᱟ? ᱟᱯᱟᱱ ᱟᱹᱯᱤᱱ ᱢᱳᱵᱟᱭᱤᱞ ᱜᱮ ᱟᱫᱚ ᱵᱚᱫᱚᱞ ᱵᱟᱲᱟ ᱦᱩᱭᱩᱜᱼᱟ᱾ ᱟᱫᱚ ᱱᱚᱜᱼᱚ ᱱᱚᱝᱠᱟ ᱠᱟᱛᱷᱟ, ᱞᱚᱥ ᱢᱟ ᱞᱚᱥ ᱦᱩᱭᱱᱟ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱠᱟᱛᱷᱟ ᱜᱮ᱾ ᱟᱨ ᱡᱟᱦᱟᱱᱟᱜ ᱡᱤᱱᱤᱥ ᱨᱮᱜᱮ, ᱜᱮᱨᱮᱡᱽ ᱵᱚᱱ ᱪᱟᱞᱟᱣᱮᱱ, ᱢᱳᱵᱟᱭᱤᱞ ᱫᱚᱠᱟᱱ ᱵᱚᱱ ᱪᱟᱞᱟᱣ, ᱡᱟᱦᱟᱱᱟᱜ ᱡᱤᱱᱤᱥ ᱨᱮᱜᱮ ᱵᱟᱨ ᱫᱷᱟᱣ ᱵᱚᱨᱚᱝ ᱵᱚᱱ ᱞᱟᱹᱭᱟ, ᱵᱟᱠᱷᱟᱡ ᱟᱯᱱᱟᱨ ᱜᱮ ᱦᱚᱭᱨᱟᱱ ᱨᱮᱵᱚᱱ ᱧᱩᱨᱩᱜᱼᱟ᱾ ᱩᱱᱠᱩ ᱟᱸᱡᱚᱢ ᱦᱚᱪᱚ ᱫᱚᱨᱠᱟᱨ᱾ ᱟᱸᱡᱚᱢ ᱦᱚᱪᱚ ᱫᱚᱨᱠᱟᱨ᱾ ᱱᱚᱜᱼᱚ ᱱᱟ ᱜᱞᱟᱥ ᱣᱟᱥ ᱢᱤᱫ ᱨᱚᱠᱚᱢ ᱜᱮ ᱟᱸᱡᱚᱢᱚᱜ ᱠᱟᱱᱟ ᱥᱮ, ᱛᱚ ᱚᱱᱛᱮ ᱛᱮ ᱤᱧᱤᱧ ᱵᱷᱟᱹᱵᱤ ᱠᱮᱜᱼᱟ, ᱤᱧ ᱜᱤᱧ ᱵᱷᱩᱞ ᱠᱮᱜᱼᱟ ᱚᱸᱰᱮ ᱵᱟᱨ ᱫᱷᱟᱣ ᱵᱟᱝ ᱞᱟᱹᱭ ᱠᱟᱛᱮ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱠᱟᱛᱷᱟ ᱜᱮ ᱠᱟᱹᱴᱤᱡ ᱥᱮᱭᱟᱨ ᱥᱟᱱᱟ ᱠᱮᱫ ᱞᱤᱧᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾